ᱵᱟᱥᱩᱞᱤ ᱫᱟᱫᱟ, ᱵᱟᱥᱩᱞᱤ ᱫᱟᱫᱟ, ᱵᱮᱨᱮᱫ ᱢᱮ᱾ ᱮ ᱵᱟᱥᱩᱞᱤ ᱫᱟᱫᱟ, ᱵᱮᱨᱮᱫ ᱢᱮ᱾ ᱵᱟᱥᱩᱞᱤ ᱫᱟᱫᱟ ᱦᱟᱱᱟ ᱯᱩᱨᱤ ᱱᱟᱭ ᱥᱮ ᱪᱮᱫ? ᱩᱱᱟᱹᱜ ᱡᱳᱨ ᱡᱳᱨᱮᱢ ᱦᱚᱦᱚᱭ ᱠᱟᱱᱟ, ᱵᱟᱭ ᱵᱮᱨᱮᱫ ᱞᱮᱱᱟ᱾ Oh yes, please. ᱵᱟᱥᱩᱞᱤ ᱫᱟᱫᱟ, ᱵᱮᱨᱮᱫ ᱢᱮᱭᱟ᱾ Oh, baby. ᱵᱟᱥᱩᱞᱤ ᱫᱟᱫᱟ᱾ ᱪᱮᱫ ᱭᱟ ᱵᱷᱤᱲᱤ ᱮᱸᱜᱟ ᱞᱮᱠᱟ ᱵᱤᱱ ᱵᱷᱮ ᱵᱷᱮᱜ ᱠᱟᱱᱟ? ᱵᱚᱦᱚᱱᱚᱜ ᱠᱟᱱᱟ ᱵᱤᱱ ᱥᱮ ᱪᱮᱫ? ᱵᱟᱥᱩᱞᱤ ᱫᱟᱫᱟ, ᱡᱤᱛ ᱜᱮᱭᱟᱢ? ᱟᱹᱞᱤᱧ ᱞᱤᱧ ᱞᱟᱹᱭᱫᱟ ᱦᱟᱱᱟ ᱯᱩᱨᱤᱭᱮᱱᱟᱢ ᱥᱮ ᱪᱮᱫ? ᱟᱹᱵᱤᱱ ᱪᱤᱠᱟᱹ ᱛᱮᱵᱤᱱ ᱢᱚᱱᱮ ᱠᱮᱜᱼᱟ ᱡᱮ ᱤᱧ ᱦᱟᱱᱟ ᱯᱩᱨᱤ ᱠᱟᱹᱱᱟᱹᱧ ᱢᱮᱱᱛᱮ? ᱵᱟᱥᱩᱞᱤ ᱫᱟᱫᱟ, ᱩᱱᱟᱹᱜ ᱡᱳᱨ ᱡᱳᱨ ᱛᱤᱧ ᱦᱚᱦᱚᱣᱟᱫ ᱢᱮᱭᱟ, ᱵᱮᱨᱮᱫ ᱜᱮ ᱵᱟᱢ ᱵᱮᱨᱮᱫ ᱞᱮᱱᱟ᱾ ᱚᱱᱟ ᱪᱤᱠᱟᱹ ᱟᱹᱞᱤᱧ ᱞᱤᱧ ᱞᱟᱹᱭᱮᱫᱼᱟ ᱦᱟᱱᱟ ᱯᱩᱨᱤᱭᱮᱱᱟᱢ ᱥᱮ ᱪᱮᱫ? ᱭᱟ, ᱦᱟᱱᱟ ᱯᱩᱨᱤ ᱫᱚᱭᱟ ᱵᱟᱝᱟ, ᱟᱹᱰᱤ ᱪᱚᱨᱚᱠ ᱠᱩᱠᱢᱩᱧ ᱧᱮᱞᱮᱫ ᱛᱟᱦᱮᱱ᱾ ᱢᱟᱱᱮ ᱨᱳᱢᱟᱱᱴᱤᱠ ᱥᱤᱱ ᱧᱮᱞ ᱡᱚᱠᱷᱚᱡ ᱜᱮᱵᱤᱱ ᱦᱚᱦᱚ ᱵᱮᱨᱮᱫ ᱠᱤᱫᱤᱧᱟ᱾ ᱟᱪᱪᱷᱟ, ᱞᱟᱹᱭ ᱵᱤᱱ ᱥᱮ, ᱪᱮᱫ ᱪᱤᱠᱟᱹ ᱵᱤᱱ ᱦᱚᱦᱚ ᱟᱹᱫᱤᱧᱟ? ᱵᱟᱥᱩᱞᱤ ᱫᱟᱫᱟ, ᱦᱤᱲᱤᱧ ᱠᱮᱫᱟᱢ ᱥᱮ ᱪᱮᱫ? ᱛᱮᱦᱮᱧ ᱫᱚ ᱦᱟᱯᱛᱟ ᱫᱚ, ᱵᱟᱥᱩᱞᱤ ᱪᱟᱞᱟᱜ ᱦᱩᱭᱩᱜᱼᱟ᱾ ᱚ, ᱪᱚᱞᱚ ᱵᱚᱱ ᱛᱚᱵᱮ᱾ ᱪᱚᱞᱚ᱾ ᱪᱤᱠᱟᱹ ᱠᱟᱱᱟᱢ? ᱟᱵᱚ ᱫᱚ ᱵᱟᱥᱩᱞᱤ ᱵᱟᱞᱟ ᱠᱟᱱᱟ ᱵᱚᱱ ᱥᱮ, ᱠᱟᱹᱡ ᱥᱞᱳ ᱢᱳᱥᱚᱱ ᱧᱚᱜ ᱤᱧ ᱛᱟᱲᱟᱢ ᱧᱚᱜ ᱮᱫᱟ᱾ ᱥᱞᱳ ᱢᱳᱥᱚᱱ, ᱪᱚ᱾